ᱱᱚᱣᱟ ᱥᱟᱶᱛᱟ ᱨᱮ ᱠᱩᱲᱤ ᱦᱚᱯᱚᱱᱟᱜ ᱮᱱᱮᱢ ᱟᱹᱰᱤ ᱜᱚᱱᱚᱝ ᱟᱱᱟᱜ᱾ ᱠᱩᱲᱤ ᱦᱚᱯᱚᱱ ᱡᱩᱫᱤ ᱱᱟᱭ ᱱᱟᱯᱟᱭ ᱟᱹᱠᱤᱞ ᱦᱩᱫᱤᱥ ᱛᱮᱭ ᱢᱟᱨᱥᱟᱞᱚᱜᱼᱟ, ᱛᱚᱵᱮ ᱠᱷᱟᱱ ᱜᱷᱟᱨᱚᱸᱡᱽ, ᱱᱚᱣᱟ ᱥᱟᱶᱛᱟ, ᱮᱢᱚᱱ ᱠᱤ ᱱᱚᱣᱟ ᱫᱤᱥᱚᱢ ᱜᱮ ᱢᱟᱨᱥᱟᱞᱚᱜᱼᱟ᱾ ᱛᱚ, ᱱᱚᱝᱠᱟᱱ ᱦᱩᱫᱤᱥ ᱤᱫᱤ ᱠᱟᱛᱮ ᱜᱮ ᱤᱧᱟᱹᱜ ᱢᱤᱫᱴᱮᱱ ᱚᱱᱚᱬᱦᱮ, ᱚᱱᱚᱬᱦᱮ ᱨᱮᱭᱟᱜ ᱧᱩᱛᱩᱢ ᱫᱚ ᱠᱩᱲᱤ ᱦᱚᱯᱚᱱ᱾ ᱡᱩᱨᱤᱯᱟᱹᱨᱤ ᱞᱤᱧ ᱥᱮᱱ ᱟᱠᱟᱱ ᱠᱮᱱᱛ ᱯᱩᱠᱩᱨ ᱦᱟᱹᱴᱤᱭᱟᱹ ᱛᱮ᱾ ᱧᱩᱦᱩᱢ ᱧᱩᱛ ᱮᱱᱟ᱾ ᱨᱟᱹᱱᱩ ᱟᱹᱠᱷᱨᱤᱧ, ᱦᱩᱲᱩ ᱟᱹᱠᱷᱨᱤᱧ, ᱥᱩᱱᱩᱢ, ᱵᱩᱞᱩᱝ, ᱟᱹᱞᱩ, ᱵᱮᱸᱜᱟᱲ, ᱟᱨᱦᱚᱸ ᱮᱢᱟᱱ ᱥᱟᱣᱫᱟ ᱛᱮ᱾ ᱥᱤᱧ ᱪᱟᱸᱫᱚ ᱢᱟᱭ ᱦᱟᱹᱥᱩᱨ ᱟᱠᱟᱱ ᱟᱹᱰᱤ ᱦᱮᱱᱟᱱ ᱨᱮ, ᱨᱩᱣᱟᱹᱲ ᱠᱟᱛᱮ ᱢᱟ ᱮᱠᱷᱮᱱ ᱚᱲᱟᱜ, ᱫᱤᱣᱦᱟᱹ ᱚᱠᱟᱨᱮ, ᱥᱟᱹᱞᱟᱹᱭ ᱚᱠᱟᱨᱮ, ᱠᱟᱲᱟᱝ ᱠᱩᱪᱟᱹᱝ ᱧᱩᱛ ᱢᱟ ᱚᱲᱟᱜ ᱨᱮ᱾ ᱢᱮᱨᱚᱢ, ᱵᱷᱤᱰᱤ, ᱵᱷᱟᱜ ᱵᱷᱮᱜ ᱱᱤᱛ ᱦᱚᱸ ᱠᱷᱩᱱᱴᱟᱹᱣ ᱨᱮᱜᱮ, ᱛᱷᱟᱹᱨᱤ ᱵᱟᱹᱴᱤ ᱛᱟᱨᱟᱞ ᱵᱟᱥᱟᱞ ᱠᱷᱟᱹᱨᱟᱹᱭ ᱯᱤᱸᱰᱟᱹ ᱨᱮ᱾ ᱠᱩᱰᱟᱹᱢ ᱨᱮᱠᱚ ᱨᱟᱜ ᱡᱚᱝ ᱠᱟᱱ ᱥᱤᱢ ᱟᱨ ᱜᱮᱰᱮ᱾ ᱵᱟᱹᱵᱩ ᱛᱤᱧ ᱢᱟ ᱵᱟᱭ ᱛᱟᱦᱮᱱᱟ ᱚᱲᱟᱜ ᱨᱮᱢᱟ, ᱫᱤᱱ ᱜᱮ ᱠᱷᱤᱞᱟᱹᱴ ᱴᱟᱺᱰᱤ᱾ ᱵᱤᱴᱤ ᱛᱤᱧ ᱢᱟᱧ ᱵᱟᱯᱞᱟ ᱠᱟᱫᱮ ᱢᱟ, ᱧᱩᱛᱮᱱ ᱜᱷᱟᱨᱚᱸᱡᱽ ᱜᱮ ᱢᱟ᱾ ᱵᱟᱹᱵᱩ ᱵᱟᱹᱦᱩᱭ ᱦᱤᱡᱩᱜ ᱛᱤᱥ ᱫᱚ, ᱛᱚᱵᱮ ᱟᱹᱱᱤᱡ ᱱᱚᱣᱟ ᱜᱷᱟᱨᱚᱸᱡᱽ ᱟᱨᱦᱚᱸ ᱢᱟᱨᱥᱟᱞᱚᱜ ᱛᱤᱧᱟ᱾ ᱚᱱᱟ ᱛᱮᱜᱮ ᱠᱚ ᱢᱮᱱᱟ, ᱠᱩᱲᱤ ᱦᱚᱯᱚᱱ ᱡᱚᱜᱟᱣ ᱡᱚᱛᱚᱱ ᱡᱟᱦᱮᱨ ᱟᱭᱳ ᱨᱩᱯ ᱜᱮ᱾ ᱧᱩᱛᱟᱹᱛ ᱥᱟᱶᱛᱟ ᱧᱩᱛ ᱜᱷᱟᱨᱚᱸᱡᱽ ᱨᱮ ᱡᱚᱞᱟᱭ ᱢᱟᱨᱥᱟᱞ ᱵᱟᱹᱛᱤ᱾ ᱵᱟᱹᱲ ᱵᱩᱴᱟᱹ ᱨᱮ ᱫᱩᱲᱩᱵ ᱠᱟᱛᱮ ᱩᱱ ᱫᱚ ᱵᱚᱸᱜᱟ ᱵᱩᱲᱦᱤ ᱛᱤᱧ ᱟᱭᱟᱜ ᱡᱤᱭᱚᱱ ᱢᱤᱫ ᱚᱠᱛᱚ ᱨᱮᱭᱟᱜ ᱠᱟᱛᱷᱟ ᱱᱚᱝᱠᱟ ᱜᱮᱪᱚᱭ ᱜᱟᱢ ᱠᱟᱹᱦᱱᱤ ᱟᱹᱫᱤᱧ᱾ ᱡᱟᱦᱟᱸ ᱠᱟᱛᱷᱟ ᱫᱚ ᱥᱩᱞᱩᱠᱮ ᱥᱟᱶᱟᱨᱟ ᱱᱚᱣᱟ ᱡᱤᱭᱚᱱ ᱰᱟᱦᱟᱨ ᱨᱮ, ᱚᱱᱟ ᱜᱮᱛᱚ ᱵᱚᱸᱜᱟ ᱠᱟᱛᱷᱟ᱾ ᱡᱤᱣᱤ ᱨᱮ ᱡᱤᱭᱟᱹᱲ ᱠᱷᱚᱫᱟ ᱛᱟᱦᱮᱸᱭᱮᱱ ᱤᱧᱟᱜ ᱢᱚᱱᱮ ᱨᱮ ᱢᱟᱞᱟ ᱞᱮᱠᱟ, ᱵᱚᱸᱜᱟ ᱵᱩᱲᱦᱤᱭᱟᱜ ᱱᱚᱣᱟ ᱠᱟᱛᱷᱟ, ᱚᱱᱟ ᱠᱟᱛᱷᱟ ᱫᱚ, ᱠᱩᱲᱤ ᱦᱚᱯᱚᱱ ᱡᱩᱫᱤᱭ ᱢᱟᱨᱥᱟᱞᱚᱜᱼᱟ ᱚᱞᱚᱜ ᱟᱨ ᱟᱹᱠᱤᱞ ᱦᱩᱫᱤᱥ ᱛᱮ, ᱢᱟᱨᱥᱟᱞᱚᱜ ᱧᱩᱛᱟᱹᱛ ᱜᱷᱟᱨᱚᱸᱡᱽ, ᱢᱟᱨᱥᱟᱞᱚᱜ ᱜᱮᱭᱟ ᱱᱚᱣᱟ ᱱᱤᱫᱷᱚᱱ ᱥᱟᱶᱛᱟ᱾ ᱡᱚᱦᱟᱨ ᱡᱚᱛᱚ ᱠᱚᱜᱮ᱾